ᱦᱮᱸ ᱫᱟᱫᱟ, ᱡᱚᱦᱟᱨ ᱜᱮ᱾ ᱡᱚᱦᱟᱨ ᱜᱮ᱾ ᱦᱮᱸ, ᱤᱧ ᱫᱚ ᱦᱟᱸᱜ ᱳᱭᱮᱥᱴ ᱵᱮᱝᱜᱚᱞ ᱠᱷᱚᱱᱟᱜ ᱤᱧ ᱞᱟᱹᱭᱫᱟ ᱦᱟᱸᱜ, SNB live ᱠᱷᱚᱱ ᱫᱮᱵᱟᱥᱤᱥ ᱤᱧ ᱨᱚᱲ ᱮᱫᱟ ᱦᱟᱸᱜ᱾ ᱟᱪᱪᱷᱟ᱾ ᱦᱮᱸ, ᱞᱟᱹᱭᱫᱟᱹᱧ ᱟᱯᱮᱭᱟᱜ ᱚᱱᱟ ᱡᱟᱦᱟᱸ ᱥᱩᱨ ᱨᱮ ᱡᱟᱦᱟᱸ ᱜᱷᱚᱴᱚᱱᱟᱧ ᱧᱮᱞ ᱠᱮᱫᱟ, ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ ᱦᱳᱣᱟᱴᱥᱮᱯ ᱠᱚᱨᱮ, ᱚᱱᱟ ᱠᱟᱹᱴᱤᱡ ᱰᱤᱴᱮᱞᱥ ᱛᱮ ᱵᱟᱲᱟᱭ ᱥᱟᱱᱟᱧ ᱠᱟᱱ ᱛᱟᱦᱮᱸᱱᱟ᱾ ᱢᱟᱥᱮ ᱞᱟᱹᱭᱟᱹᱧ ᱢᱮ ᱠᱟᱹᱴᱤᱡ᱾ ᱟᱪᱪᱷᱟ, ᱚᱱᱟ ᱫᱚ ᱱᱟᱦᱟᱜ ᱱᱚᱣᱟ ᱟᱞᱮ ᱫᱚ ᱞᱟᱞᱢᱟᱹᱴᱤᱭᱟ ᱛᱷᱟᱱᱟ ᱞᱮ ᱯᱟᱲᱟᱜ ᱠᱟᱱᱟ᱾ ᱟᱨ ᱡᱮᱞᱟ ᱫᱚ ᱱᱟᱦᱟᱜ ᱜᱚᱰᱰᱟ᱾ ᱦᱳᱭ, ᱦᱳᱭ᱾ ᱟᱨ ᱯᱨᱚᱠᱷᱚᱸᱰ ᱫᱚ ᱵᱳᱣᱟᱨᱤᱡᱳᱨ᱾ ᱟᱨ ᱯᱚᱧᱪᱟᱭᱮᱛ ᱫᱚ ᱵᱟᱵᱩᱯᱩᱨ᱾ ᱟᱨ ᱯᱟᱥᱮᱱ ᱱᱚᱣᱟ ᱞᱟᱞᱢᱟᱹᱴᱤᱭᱟ ᱠᱚᱭᱞᱟ ᱠᱷᱟᱫᱟᱱ ᱵᱟᱨᱮ ᱛᱮ ᱯᱮ ᱟᱸᱡᱚᱢ ᱵᱟᱲᱟ ᱟᱠᱟᱫ ᱜᱮ ᱥᱮ? ᱟᱸᱡᱚᱢ ᱟᱠᱟᱫᱟᱹᱧ᱾ ᱟᱫᱚ ᱱᱚᱰᱮ ᱫᱚ ᱢᱚᱴᱟᱢᱩᱴᱤ 2016 ᱠᱷᱚᱱ ᱜᱮ ᱛᱟᱞᱡᱷᱟᱨᱤ ᱦᱩᱭᱱᱟ ᱥᱮ ᱵᱷᱮᱨᱮᱱᱰᱟ ᱦᱩᱭᱱᱟ, ᱯᱟᱦᱟᱲᱯᱩᱨᱤ ᱦᱩᱭᱱᱟ᱾ ᱟᱨ ᱱᱚᱛᱮ ᱫᱚ ᱢᱟᱱᱮ ᱵᱟᱝ ᱞᱟᱣ ᱠᱟᱱ ᱛᱟᱦᱮᱱᱟ ᱞᱟᱦᱟ ᱫᱚ᱾ ᱟᱪᱪᱷᱟ᱾ ᱟᱨ ᱚᱱᱟ ᱢᱚᱴᱟᱢᱩᱴᱤ 2016 ᱠᱮ ᱯᱮᱦᱞᱮ ᱜᱮ ᱡᱟᱦᱟᱸ ᱚᱸᱰᱮ ᱨᱮᱱᱟᱜ ᱡᱟᱭᱜᱟ ᱦᱩᱭᱱᱟ ᱮᱱᱛᱮ, ᱦᱮᱸ, ᱥᱮ ᱵᱟᱥᱰᱤᱦᱟ, ᱚᱱᱛᱮ ᱫᱚ ᱮᱜᱨᱤᱢᱮᱱᱴ ᱦᱩᱭ ᱪᱩᱠᱟᱹᱣ ᱟᱠᱟᱱ ᱛᱟᱦᱮᱱᱟ᱾ ᱢᱟᱱᱮ ᱚᱱᱠᱟ ᱜᱮ ᱮᱱᱛᱮ ᱡᱳᱨ ᱡᱚᱵᱚᱨ ᱠᱟᱛᱮ ᱚᱱᱛᱮᱱᱟᱜ ᱡᱟᱭᱜᱟ ᱫᱚᱠᱚ ᱦᱟᱛᱟᱣ ᱟᱠᱟᱫ ᱛᱟᱦᱮᱱᱟ᱾ ᱟᱪᱪᱷᱟ, ᱟᱪᱪᱷᱟ᱾ ᱟᱨ ᱡᱟᱦᱟᱸ ᱦᱩᱭᱱᱟ ᱛᱟᱞᱡᱷᱟᱨᱤ, ᱵᱷᱮᱨᱮᱱᱰᱟ ᱥᱮ ᱯᱟᱦᱟᱲᱯᱩᱨ, ᱱᱚᱛᱮ ᱫᱚ ᱮᱱᱛᱮ ᱠᱷᱟᱹᱯᱟᱹᱨᱤᱭᱟᱹ ᱪᱟᱞᱟᱜ ᱠᱟᱱ ᱛᱟᱦᱮᱱᱚᱜ ᱜᱮᱭᱟ, ᱡᱟᱵᱠᱤ ᱥᱮᱞ ᱢᱮᱱᱮᱡᱢᱮᱱᱴ ᱦᱚᱸᱭ ᱢᱮᱱᱮᱫ ᱠᱟᱱ ᱛᱟᱦᱮᱱᱟ ᱠᱤ ᱡᱟᱭᱜᱟ ᱮᱢᱚᱜ ᱯᱮ᱾ ᱟᱨ ᱟᱯᱱᱟᱨ ᱢᱟ ᱮᱱᱛᱮ ᱢᱮᱱᱮᱫ ᱠᱟᱱᱟ ᱠᱚ ᱵᱟᱞᱮ ᱮᱢᱚᱜᱼᱟ, ᱟᱞᱮ ᱠᱩᱥᱤ ᱵᱟᱹᱱᱩᱜ ᱞᱮᱭᱟ, ᱡᱟᱭᱜᱟ ᱮᱢᱚᱜ ᱨᱮ ᱨᱟᱹᱡᱤ ᱵᱟᱹᱱᱩᱜ ᱞᱮᱭᱟ᱾ ᱦᱮᱸ᱾ ᱛᱚ ᱪᱤᱠᱟ ᱞᱮ ᱮᱢ ᱠᱚᱜᱼᱟ? ᱟᱞᱮ ᱢᱟ ᱡᱟᱭᱜᱟ ᱵᱮᱜᱚᱨ ᱦᱚᱲ ᱢᱟ ᱵᱟᱞᱮ ᱛᱟᱦᱮᱸ ᱫᱟᱲᱮ ᱠᱚᱜᱼᱟ᱾ ᱛᱚ ᱯᱷᱤᱨ ᱚᱱᱠᱟ ᱜᱮ ᱠᱟᱨᱛᱮ ᱢᱟᱨᱛᱮ ᱢᱟᱱ ᱞᱤᱭᱟ ᱱᱤᱛᱚᱜ 2025 ᱵᱚᱞᱚᱭᱮᱱᱟ᱾ ᱛᱚ ᱪᱟᱞᱟᱣᱮᱱ ᱵᱚᱪᱷᱚᱨ 2023 ᱨᱮ, ᱦᱮᱸ, 23 ᱨᱮᱦᱚᱸ ᱚᱱᱠᱟ ᱜᱮ ᱜᱷᱚᱴᱚᱱᱟ ᱜᱷᱚᱴᱟᱣ ᱮᱱᱟ ᱮᱱᱛᱮ᱾ ᱯᱩᱨᱟᱹ ᱢᱚᱴᱟᱢᱩᱴᱤ 1500 ᱯᱷᱳᱨᱥ ᱠᱚ ᱟᱹᱜᱩ ᱠᱮᱫ ᱠᱚᱣᱟ᱾ ᱥᱚᱵᱥᱮ ᱯᱮᱦᱞᱮ 2021 ᱨᱮᱠᱚ ᱟᱹᱜᱩ ᱞᱮᱫ ᱠᱚᱣᱟ ᱛᱟᱞᱡᱷᱟᱨᱤ ᱨᱮᱱᱟᱜ ᱡᱩᱢᱤ ᱞᱟᱭ ᱞᱟᱹᱜᱤᱫ ᱛᱮ᱾ 8 ᱡᱟᱱᱩᱣᱟᱨᱤ 2021 ᱛᱟᱦᱮᱸ ᱞᱮᱱᱟ᱾ ᱛᱚ ᱩᱱ ᱥᱚᱢᱚᱭ ᱨᱮᱦᱚᱸ ᱢᱚᱴᱟᱢᱩᱴᱤ ᱩᱱᱟᱹᱜ ᱡᱟᱫᱟ ᱯᱷᱳᱨᱥ ᱚᱸᱰᱮ ᱫᱚ ᱵᱟᱠᱚ ᱛᱟᱦᱮᱸ ᱞᱮᱱᱟ, ᱞᱟᱜᱽᱵᱷᱟᱜᱽ ᱮᱱᱦᱚᱸ 700 ᱠᱮ ᱞᱟᱜᱽᱵᱷᱟᱜᱽ ᱨᱮᱠᱚ ᱛᱟᱦᱮᱸ ᱠᱟᱱᱟ᱾ ᱟᱪᱪᱷᱟ᱾ ᱩᱱ ᱥᱚᱢᱚᱭ ᱨᱮᱫᱚ ᱮᱱᱛᱮ ᱢᱚᱪᱟ ᱢᱚᱪᱟ ᱛᱮᱜᱮ ᱮᱱᱛᱮ ᱨᱚᱲ ᱧᱟᱯᱟᱢ ᱵᱟᱲᱟ ᱦᱩᱭᱱᱟ, ᱮᱥᱰᱤᱳ ᱦᱚᱸ ᱦᱮᱡ ᱞᱮᱱᱟ ᱩᱱ ᱥᱚᱢᱚᱭ ᱨᱮ᱾ ᱛᱟᱨᱯᱚᱨ ᱩᱱ ᱥᱚᱢᱚᱭ ᱨᱮᱫᱚ ᱪᱮᱫ ᱦᱚᱸ ᱵᱟᱝ ᱦᱩᱭ ᱞᱮᱱᱟ᱾ ᱛᱚ 2 ᱥᱟᱞ ᱠᱚ, 1 ᱥᱟᱞ ᱚᱱᱛᱮ ᱢᱚᱴᱟᱢᱩᱴᱤ ᱵᱤᱛᱟᱹᱣ ᱮᱱᱟ, ᱡᱚᱵᱠᱤ 21, 22 ᱵᱤᱛᱟᱹᱣ ᱮᱱᱟ, ᱛᱚ ᱯᱷᱤᱨ 23 ᱨᱮ, 23 ᱨᱮ 19, 20, 21 ᱚᱱᱠᱟᱱᱟᱜ ᱯᱮ ᱯᱩᱱ ᱫᱤᱱ ᱞᱟᱜᱟᱛᱟᱨ ᱞᱟᱜᱟᱛᱟᱨ ᱫᱚ ᱯᱩᱨᱟᱹ ᱠᱷᱟᱹᱯᱟᱹᱨᱤᱭᱟᱹ ᱮᱱᱛᱮ ᱪᱟᱞᱟᱣ ᱮᱱᱟ᱾ ᱟᱞᱮ ᱦᱚᱸ ᱢᱮᱱᱟᱞᱮ ᱵᱟᱞᱮ ᱞᱟ ᱦᱚᱪᱚᱣᱟᱜᱼᱟ, ᱟᱯᱮ ᱩᱱᱠᱩ ᱠᱚ ᱱᱚᱛᱮ ᱞᱟᱭᱟᱞᱮ, ᱮᱜᱽᱨᱤᱢᱮᱱᱴ ᱦᱩᱭ ᱪᱩᱠᱟᱹᱣ ᱠᱟᱱᱟ᱾ ᱟᱨ ᱡᱚᱠᱷᱚᱱ ᱟᱞᱮ ᱢᱟ ᱡᱟᱭᱜᱟ ᱢᱟᱛᱚ ᱵᱟᱞᱮ ᱮᱢ ᱠᱟᱫᱟ, ᱢᱟᱱᱮ ᱡᱚᱵᱨᱚᱱ ᱚᱱᱠᱟ ᱜᱮ ᱦᱩᱭᱱᱟ᱾ ᱛᱟᱯᱮ ᱛᱮᱞᱡᱷᱟᱨᱤ ᱨᱮᱱᱟᱜ ᱡᱟᱭᱜᱟ ᱫᱚ ᱢᱟᱱᱮ ᱞᱟ ᱵᱟᱹᱲᱤᱡ ᱞᱟ ᱠᱮᱫ ᱠᱷᱟᱡ ᱫᱚ ᱪᱮᱫ, ᱢᱚᱡᱽᱵᱩᱨᱟᱱ ᱵᱟᱫᱽ ᱨᱮ ᱦᱚᱲ ᱠᱚ ᱦᱟᱹᱴᱤᱧ ᱠᱮᱫ ᱠᱚᱣᱟ᱾ ᱟᱨ ᱱᱩᱭᱟᱜ ᱢᱟ ᱥᱠᱮᱞ ᱢᱟ ᱱᱤᱛᱤ ᱠᱟᱱ ᱛᱟᱭᱟ, ᱯᱷᱩᱴ ᱰᱟᱞᱳ ᱥᱟᱥᱚᱱ ᱠᱟᱨᱳ᱾ ᱛᱚ ᱯᱷᱤᱨ ᱚᱱᱮ ᱚᱱᱠᱟ ᱦᱩᱭ ᱵᱟᱲᱟᱭᱮᱱ ᱠᱷᱟᱡ ᱫᱚ ᱵᱟᱫᱽ ᱨᱮ ᱮᱱᱛᱮ ᱢᱚᱡᱽᱵᱩᱨᱟᱱ ᱛᱮ ᱛᱮᱞᱡᱷᱟᱨᱤ ᱨᱮᱱ ᱫᱚ ᱮᱱᱛᱮ ᱡᱟᱭᱜᱟ ᱮᱢᱚᱜ ᱛᱮᱜᱮ ᱞᱟᱜᱟᱣᱟᱜ ᱠᱚᱣᱟ᱾ ᱛᱚ ᱯᱷᱤᱨ ᱡᱟᱦᱟᱸ ᱥᱚᱝᱜᱚᱴᱷᱚᱱ ᱛᱟᱦᱮᱸ ᱠᱟᱱ ᱛᱟᱞᱮᱭᱟ ᱟᱞᱮᱭᱟᱜ, ᱛᱚ ᱯᱷᱤᱨ ᱚᱱᱟ ᱫᱚ ᱟᱹᱰᱤ ᱡᱟᱫᱟ ᱮᱱᱛᱮ ᱦᱟᱹᱱᱤ ᱯᱚᱦᱚᱸᱪᱟᱣᱱᱟ ᱥᱮ ᱰᱮᱢᱮᱡᱽ ᱮᱱ ᱛᱟᱞᱮᱭᱟ᱾ ᱛᱚ ᱤᱱᱟᱹ ᱛᱟᱭᱚᱢ ᱛᱮᱞᱡᱷᱟᱨᱤ ᱨᱮᱱᱟᱜ ᱡᱟᱭᱜᱟ ᱢᱟ ᱪᱟᱞᱟᱣᱮᱱ ᱜᱮ᱾ ᱚᱱᱟ ᱯᱩᱞᱤᱥ ᱯᱨᱚᱥᱟᱥᱚᱱ ᱞᱟᱹᱭ ᱛᱮ ᱠᱚ ᱦᱮᱡ ᱮᱱᱟ, ᱯᱩᱨᱟᱹ ᱵᱩᱞᱰᱳᱡᱟᱨ ᱠᱚ ᱞᱟᱜᱟᱣ ᱠᱮᱫᱟ ᱥᱮ ᱠᱚ ᱞᱟ ᱠᱮᱫ ᱛᱟᱠᱚᱣᱟ᱾ ᱛᱚ ᱱᱚᱜᱼᱚᱭ ᱫᱚ ᱱᱟᱦᱟᱜ ᱛᱮᱦᱮᱧᱟᱜ ᱜᱷᱚᱴᱚᱱᱟ᱾ ᱟᱪᱪᱷᱟ, ᱱᱚᱣᱟ ᱡᱟᱦᱟᱸ ᱠᱟᱱᱟ, ᱱᱚᱣᱟ ᱫᱚ ᱢᱟᱱᱮ ᱛᱮᱦᱮᱧᱟᱜ ᱜᱷᱚᱴᱚᱱᱟ ᱠᱟᱱᱟ, ᱚᱱᱟ 15 ᱡᱟᱱᱩᱣᱟᱨᱤ᱾ ᱦᱮᱸ, ᱮᱠᱫᱚᱢ ᱛᱮᱦᱮᱧᱟᱜ ᱠᱟᱱᱟ᱾ ᱡᱮᱭᱥᱮ ᱚᱱᱟ ᱡᱟᱦᱟᱸ ᱤᱭᱟᱹ, ᱚᱱᱟ ᱵᱷᱤᱰᱤᱭᱳ ᱮᱱᱛᱮ ᱵᱷᱟᱭᱨᱟᱞᱚᱜ ᱠᱟᱱᱟ, ᱚᱱᱟ ᱫᱚ ᱠᱷᱩᱫ ᱱᱤᱡᱮᱨ ᱜᱮ ᱟᱯᱱᱟᱨᱟᱜ ᱯᱷᱳᱱ ᱛᱮᱜᱮ ᱠᱷᱩᱫ ᱟᱯᱱᱟᱨ ᱜᱤᱧ ᱠᱮᱢᱮᱨᱟ ᱞᱮᱫᱟ᱾ ᱟᱨ ᱛᱮᱦᱮᱧ ᱦᱚᱸ ᱢᱟᱱᱮ ᱨᱳᱰ ᱛᱮᱫᱚ, ᱚᱱᱟ ᱢᱮᱱ ᱨᱳᱰ ᱛᱮᱫᱚ ᱦᱟᱸᱜ ᱵᱟᱠᱚ ᱦᱮᱡ ᱞᱮᱱᱟ᱾ ᱡᱟᱦᱟᱸ ᱮᱱᱛᱮ ᱢᱟᱭᱱᱤᱝ ᱠᱟᱱᱟ ᱵᱷᱤᱛᱨᱤ, ᱛᱚ ᱵᱷᱤᱛᱨᱤ ᱵᱷᱤᱛᱨᱤ ᱛᱮᱜᱮ ᱯᱷᱳᱨᱥ ᱫᱚᱠᱚ ᱦᱮᱡ ᱞᱮᱱᱟ, ᱵᱷᱤᱛᱨᱤ ᱵᱷᱤᱛᱨᱤ ᱛᱮᱠᱚ ᱦᱮᱡ ᱮᱱᱟ ᱟᱨ ᱠᱚ ᱨᱟᱠᱟᱵ ᱮᱱᱟ᱾ ᱨᱟᱠᱟᱵ ᱮᱱᱟ, ᱞᱟᱛᱟᱨ ᱠᱷᱚᱱ ᱦᱚᱸ ᱛᱚ ᱡᱟᱦᱟᱸ ᱚᱱᱟ ᱵᱷᱚᱞᱵᱷᱳ ᱨᱮᱭᱟᱜ ᱤᱭᱟᱹ ᱛᱟᱦᱮᱸ ᱞᱮᱱᱟ, ᱰᱟᱹᱵᱩ ᱜᱟᱹᱰᱤ ᱮᱱᱛᱮ, ᱚᱱᱟ ᱠᱚ ᱨᱟᱠᱟᱵ ᱠᱮᱜᱼᱟ᱾ ᱟᱨ ᱚᱱᱟ ᱰᱳᱡᱟᱨ ᱛᱟᱦᱮᱸ ᱞᱮᱱᱟ, ᱚᱱᱟ ᱵᱟᱨᱭᱟ ᱰᱳᱡᱟᱨ ᱠᱚ ᱨᱟᱠᱟᱵ ᱠᱮᱫᱟ᱾ ᱟᱨ ᱯᱩᱨᱟᱹ ᱮᱱᱛᱮ ᱪᱟᱥᱵᱟᱥ ᱠᱚ ᱛᱟᱦᱮᱸ ᱠᱟᱱᱟ, ᱢᱟᱹᱥᱨᱤ ᱠᱚ ᱟᱨ ᱥᱮ ᱪᱤᱠᱱᱟᱹ ᱮᱢᱟᱱ ᱠᱚᱠᱚ ᱪᱟᱥᱵᱟᱥ ᱠᱟᱜ ᱛᱟᱦᱮᱱᱟ᱾ ᱛᱚ ᱯᱩᱨᱟᱹ ᱰᱳᱡᱟᱨ ᱠᱚ ᱞᱟᱜᱟᱣ ᱠᱮᱫᱟ ᱟᱨ ᱜᱚᱴᱟ ᱠᱚ ᱰᱳᱡᱟᱨ ᱵᱟᱹᱲᱤᱡ ᱪᱟᱵᱟ ᱠᱮᱫᱟ ᱵᱟᱹᱭᱦᱟᱹᱲ ᱠᱚᱫᱚ᱾ ᱚ, ᱢᱟᱱᱮ ᱚᱱᱟ ᱚᱱᱟ ᱫᱚ ᱡᱚᱠᱷᱚᱱ ᱠᱚ ᱤᱭᱟᱹᱭᱮᱫ ᱠᱟᱱ ᱛᱟᱦᱮᱱᱟ, ᱩᱱ ᱥᱚᱢᱚᱭ ᱨᱮᱭᱟᱜ ᱠᱟᱱᱟ᱾ ᱞᱟᱹᱭᱟᱹᱧ, ᱪᱟᱥᱟᱜ ᱠᱚᱦᱚᱸ ᱠᱚ ᱵᱟᱹᱲᱤᱡ ᱠᱮᱫᱟ, ᱪᱟᱥᱟᱜ ᱠᱚᱦᱚᱸ ᱠᱚ ᱵᱟᱹᱲᱤᱡ ᱠᱮᱫᱟ᱾ ᱦᱮᱸ, ᱪᱟᱥᱟᱜ ᱠᱚᱦᱚᱸ ᱠᱚ ᱵᱟᱹᱲᱤᱡ ᱠᱮᱫᱟ᱾ ᱚᱱᱮ ᱵᱷᱤᱰᱤᱭᱳ ᱨᱮᱢᱟ ᱛᱚ ᱥᱟᱯ ᱧᱮᱞᱚᱜ ᱠᱟᱱ, ᱦᱳᱭ, ᱦᱟᱹᱨᱭᱟᱹᱲ ᱜᱮ ᱯᱩᱨᱟᱹ ᱪᱟᱥ ᱧᱮᱞᱚᱜ ᱠᱟᱱᱟ᱾ ᱦᱮᱸ, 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 ᱦᱮᱸ᱾ ᱟᱫᱚ ᱱᱤᱛᱚᱜ ᱢᱟᱱᱮ ᱟᱯᱮ ᱵᱟᱯᱮ ᱯᱨᱚᱴᱮᱥᱴ ᱞᱮᱫᱟ? ᱱᱤᱛ ᱟᱞᱮᱭᱟᱜ ᱡᱟᱦᱟᱸᱴᱟᱜ, ᱢᱟᱱᱮ, ᱡᱟᱦᱟᱸᱱᱟᱜ ᱞᱮ ᱤᱭᱟᱹᱭᱮᱫ ᱠᱟᱱ ᱦᱚᱸ ᱵᱟᱝ ᱦᱩᱭᱩᱜ ᱠᱟᱱᱟ ᱛᱚ, ᱡᱟᱦᱟᱸᱴᱟᱜ ᱠᱟᱛᱷᱟ ᱟᱞᱮᱭᱟᱜ ᱥᱩᱱᱣᱟᱭ ᱜᱮ ᱵᱟᱝ ᱦᱩᱭᱩᱜᱚᱜ ᱠᱟᱱᱟ᱾ ᱡᱚᱵᱠᱤ ᱚᱸᱰᱮᱱᱟᱜ ᱦᱚᱸ ᱡᱟᱦᱟᱱ ᱮᱜᱽᱨᱤᱢᱮᱱᱴ ᱣᱟᱜᱮᱨᱟ ᱢᱟ ᱦᱩᱭ ᱜᱮ ᱵᱟᱝ ᱦᱩᱭ ᱠᱟᱱᱟ, ᱠᱷᱟᱹᱞᱤ ᱱᱚᱜᱼᱚ ᱱᱚᱝᱠᱟ ᱢᱤᱫ ᱵᱟᱨ ᱦᱚᱲ ᱠᱚ ᱥᱮᱱᱚᱜ ᱠᱟᱱᱟ ᱦᱟᱯᱮ ᱦᱟᱯᱮ ᱛᱮ᱾ ᱟᱨ ᱡᱟᱦᱟᱸ ᱟᱵᱚᱣᱟᱜ ᱱᱚᱣᱟ ᱢᱟᱹᱡᱷᱤ ᱵᱮᱵᱚᱥᱛᱷᱟ ᱨᱮᱭᱟᱜ ᱡᱟᱦᱟᱸ ᱜᱨᱟᱢ ᱥᱚᱵᱷᱟ ᱢᱮᱱᱟᱜ ᱟᱠᱟᱫᱟ, ᱚᱱᱟ ᱨᱮᱭᱟᱜ ᱢᱟ ᱠᱳᱭ ᱱᱤᱭᱚᱢ ᱥᱮ ᱠᱳᱭ ᱯᱟᱞᱚᱱ ᱜᱮ ᱵᱟᱝ ᱦᱩᱭᱩᱜᱚᱜ ᱠᱟᱱᱟ᱾ ᱟᱨ ᱡᱟᱦᱟᱸ ᱮᱱᱛᱮ ᱱᱤᱛ ᱢᱟ ᱟᱞᱮᱭᱟᱜ ᱤᱭᱟᱹ ᱢᱮᱱᱟᱭᱟ, ᱚᱸᱰᱮᱱᱤᱡ ᱢᱟᱹᱡᱷᱤ ᱵᱟᱵᱟ ᱢᱮᱱᱟᱭᱟ, ᱯᱟᱴᱣᱟᱨᱤ ᱦᱟᱸᱥᱫᱟ᱾ ᱱᱤᱛ ᱵᱟᱝᱢᱟ ᱵᱚᱞᱮ ᱚᱱᱠᱟ ᱞᱮ ᱵᱟᱰᱟᱭᱮᱫ ᱠᱟᱱᱟ ᱠᱤ ᱵᱚᱞᱮ ᱡᱟᱦᱟᱸ ᱯᱟᱴᱣᱟᱨᱤ ᱦᱟᱸᱥᱫᱟ ᱠᱟᱱᱟᱭ, ᱵᱚᱞᱮ ᱩᱱᱤᱭᱟᱜ ᱡᱟᱭᱜᱟ ᱮᱱᱛᱮᱱ ᱠᱷᱩᱫ ᱩᱱᱤᱭᱟᱜ ᱡᱟᱭᱜᱟ ᱜᱮ ᱯᱩᱨᱟᱹ ᱠᱚ ᱰᱚᱡᱚᱨ ᱵᱟᱹᱲᱤᱡ ᱪᱟᱵᱟᱣ ᱠᱟᱫᱟᱭ, ᱢᱟᱹᱡᱷᱤ ᱡᱟᱦᱟᱸᱭ ᱢᱟᱹᱡᱷᱤ ᱠᱟᱱᱟᱭ᱾ ᱟᱨ ᱱᱤᱛ ᱩᱱᱤᱭᱟᱜ ᱚᱠᱟ ᱡᱟᱭᱜᱟ ᱨᱮᱭᱟᱜ ᱡᱚ ᱵᱷᱤ ᱯᱚᱭᱥᱟ ᱠᱟᱱ ᱛᱟᱭᱟ᱾ ᱛᱚᱵᱮ ᱱᱚᱰᱮ ᱢᱟ ᱵᱤᱱᱟᱹ NOC ᱛᱮ ᱪᱤᱠᱟᱛᱮ ᱩᱱᱤᱭᱟᱜ ᱢᱟᱱᱮ ᱡᱟᱭᱜᱟ ᱠᱚ ᱡᱚᱴᱮᱫ ᱠᱮᱫᱟ, ᱥᱮ ᱵᱤᱱᱟᱹ ᱤᱭᱟᱹ ᱛᱮ ᱪᱤᱠᱟᱛᱮ ᱩᱱᱤᱭᱟᱜ ᱯᱚᱭᱥᱟ ᱡᱚᱵᱠᱤ ᱤᱭᱟᱹ ᱨᱮᱠᱚ, ᱴᱨᱮᱡᱟᱨᱤ ᱨᱮᱠᱚ ᱰᱟᱞᱟᱣ ᱠᱮᱫ ᱛᱟᱭᱟ? ᱱᱤᱛᱚᱜ ᱠᱚ ᱢᱮᱱᱮᱫ ᱠᱟᱱᱟ ᱠᱚ, ᱵᱟᱝ, ᱡᱟᱦᱟᱸ ᱡᱟᱭᱜᱟ ᱞᱮ ᱤᱭᱟᱹᱭᱮᱱᱟ, ᱢᱟᱱᱮ ᱞᱮ ᱵᱟᱹᱲᱤᱡ ᱠᱮᱫ ᱛᱟᱯᱮᱭᱟ, ᱚᱱᱟ ᱫᱚ, ᱚᱱᱟ ᱨᱮᱱᱟᱜ ᱯᱚᱭᱥᱟ ᱴᱟᱠᱟ ᱫᱚ ᱟᱯᱮᱭᱟᱜ ᱫᱚ ᱠᱳᱨᱴ ᱨᱮ ᱪᱟᱞᱟᱣ ᱦᱚᱪᱚ ᱠᱟᱱᱟ, ᱟᱯᱮᱭᱟᱜ ᱯᱚᱭᱥᱟ ᱫᱚ ᱴᱨᱮᱡᱟᱨᱤ ᱨᱮ ᱡᱚᱢᱟ ᱦᱚᱪᱚᱭᱮᱱ ᱛᱟᱯᱮᱭᱟ᱾ ᱱᱤᱛ ᱚᱱᱠᱟᱱᱟᱜ ᱠᱟᱛᱷᱟ ᱵᱟᱝᱢᱟ ᱨᱚᱲᱚᱜᱚᱜ ᱠᱟᱱᱟ᱾ ᱟᱫᱚ ᱵᱩᱡᱽ ᱵᱟᱞᱮ ᱧᱟᱢ ᱮᱫᱟ ᱟᱞᱮ ᱦᱚᱸ᱾ ᱞᱟᱹᱭ ᱫᱟᱹᱧ, ᱟᱯᱮᱭᱟᱜ ᱥᱩᱨ ᱥᱩᱯᱩᱨ ᱠᱚ ᱡᱷᱟᱲᱠᱷᱚᱸᱰ ᱨᱮᱢᱟ ᱟᱹᱰᱤ ᱜᱟᱱ ᱥᱚᱝᱜᱚᱴᱷᱚᱱ ᱠᱚ ᱢᱮᱱᱟᱜ ᱠᱚᱣᱟ, ᱡᱟᱦᱟᱸ ᱜᱨᱟᱢ ᱥᱚᱵᱷᱟ ᱤᱫᱤ ᱠᱟᱛᱮ ᱠᱚ ᱠᱟᱹᱢᱤᱭᱟ, ᱟᱫᱚ ᱩᱱᱠᱩ ᱵᱟᱠᱚ ᱜᱚᱲᱚ ᱟᱯᱮ ᱠᱟᱱᱟ? ᱜᱚᱲᱚ ᱫᱚ ᱧᱮᱞ ᱢᱮ ᱫᱟᱫᱟ, ᱩᱱᱟᱹᱜ ᱜᱚᱲᱚ ᱵᱟᱝ ᱦᱩᱭᱩᱜᱚᱜ ᱠᱟᱱᱟ ᱥᱮ᱾ ᱱᱤᱛ ᱢᱟᱱ ᱞᱤᱭᱟ ᱡᱮᱭᱥᱮ ᱥᱟᱶᱛᱟ ᱜᱨᱩᱯ ᱨᱮᱱ ᱡᱚ ᱵᱷᱤ ᱫᱟᱫᱟ ᱛᱟᱠᱚ ᱠᱚ ᱢᱮᱱᱟᱜ ᱠᱚᱣᱟ, ᱡᱮᱭᱥᱮ ᱠᱤ ᱵᱤᱡᱚᱭ ᱫᱟ ᱛᱟᱠᱚ ᱠᱚ, ᱚᱢᱨᱮᱱᱫᱨᱚ ᱫᱟ ᱛᱟᱠᱚ, ᱮᱢᱟᱱ ᱠᱚ, ᱩᱱᱠᱩ ᱠᱚ ᱦᱮᱡ ᱵᱟᱲᱟ ᱟᱠᱟᱱ ᱜᱮᱭᱟ, ᱩᱱᱠᱩ ᱠᱚ ᱱᱤᱭᱟᱹ ᱠᱚ ᱠᱷᱮᱛᱨᱮ ᱠᱚ ᱧᱮᱞ ᱤᱫᱤ ᱟᱠᱟᱫ ᱜᱮᱭᱟ᱾ ᱟᱨ ᱩᱱᱠᱩ ᱠᱚ ᱥᱮᱱ ᱦᱚᱸ ᱮᱱᱛᱮᱱ ᱡᱟᱫᱟ ᱫᱤᱱ ᱢᱟ ᱩᱱᱠᱩ ᱠᱚ ᱴᱷᱮᱱ ᱦᱚᱸ ᱥᱚᱢᱯᱚᱨᱠ ᱢᱟ ᱵᱟᱝ ᱛᱟᱦᱮᱸ ᱠᱟᱱᱟ ᱞᱟᱦᱟ ᱠᱷᱚᱱ ᱦᱚᱸ᱾ ᱱᱚᱣᱟ ᱢᱚᱴᱟᱢᱩᱴᱤ ᱱᱤᱭᱟᱹ 2024 ᱠᱷᱚᱱ ᱜᱮ ᱢᱟᱱᱮ ᱛᱷᱚᱲᱟ ᱵᱚᱦᱩᱛ ᱵᱚᱞᱮ ᱩᱱᱠᱩ ᱴᱷᱮᱱ ᱥᱚᱢᱯᱚᱨᱠ ᱦᱩᱭᱱᱟ ᱥᱮ ᱡᱟᱱᱟ ᱯᱮᱦᱪᱟᱱ ᱦᱩᱭᱱᱟ, ᱟᱨ ᱥᱮ ᱩᱱᱠᱩ ᱮᱱᱛᱮ ᱱᱤᱭᱟᱹ ᱠᱚᱨᱮᱱᱟᱜ ᱫᱩᱠ ᱫᱟᱨᱫ ᱠᱚ ᱵᱟᱰᱟᱭ ᱜᱮᱭᱟ, ᱥᱮ ᱩᱱᱠᱩ ᱫᱚ ᱟᱪᱪᱷᱤ ᱛᱟᱨᱟ ᱛᱮᱠᱚ ᱵᱟᱰᱟᱭ ᱜᱮᱭᱟ ᱠᱤ ᱵᱚᱞᱮ ᱞᱚᱞᱚᱢᱟᱴᱤᱭᱟ ᱠᱷᱮᱛᱨᱮ ᱨᱮ ᱪᱮᱫ ᱞᱮᱠᱟ ᱦᱩᱭᱩᱜ ᱠᱟᱱᱟ ᱢᱮᱱᱛᱮ ᱟᱞᱮ ᱟᱹᱫᱤᱵᱟᱹᱥᱤ ᱥᱚᱸᱜᱮ ᱛᱮ, ᱢᱟᱱᱮ ᱩᱱᱠᱩ ᱠᱚ ᱵᱟᱰᱟᱭ ᱜᱮᱭᱟ᱾ ᱟᱨ ᱚᱱᱛᱮ ᱠᱷᱚᱱᱟᱜ ᱥᱮ ᱪᱮᱫ ᱡᱟ ᱩᱰᱤᱡ ᱠᱚ ᱦᱤᱡᱩᱜᱚᱜ ᱜᱮᱭᱟ, ᱢᱮᱱᱠᱷᱟᱱ ᱩᱱᱠᱩ ᱢᱟ ᱡᱟᱦᱟᱱ ᱥᱚᱵᱷᱟ ᱛᱟᱞᱟ ᱨᱮᱢᱟ ᱮᱱᱛᱮ ᱫᱩᱲᱩᱵ ᱠᱟᱛᱮ ᱢᱟ ᱡᱟᱦᱟᱸᱴᱟᱜ ᱠᱟᱛᱷᱟ ᱢᱟ ᱵᱟᱠᱚ ᱤᱭᱟᱹ ᱫᱟᱲᱮᱭᱟᱜᱼᱟ, ᱢᱮᱱᱠᱷᱟᱱ ᱡᱟᱦᱟᱸ ᱢᱟᱱᱮ ᱱᱤᱭᱚᱢ ᱠᱟᱹᱱᱩᱱ ᱠᱟᱱᱟ, ᱚᱠᱟ ᱡᱟᱦᱟᱸ ᱟᱵᱚᱣᱟᱜ ᱢᱟᱹᱡᱷᱤ ᱵᱮᱵᱚᱥᱛᱷᱟ ᱠᱟᱱᱟ, ᱩᱱᱠᱩ ᱢᱟ ᱚᱱᱟ ᱜᱮᱠᱚ ᱞᱟᱹᱭᱟ, ᱪᱮᱫ ᱞᱮᱠᱟᱛᱮ ᱟᱵᱚᱣᱟᱜ ᱵᱟᱧᱪᱟᱣ ᱦᱩᱭ ᱫᱟᱲᱮᱭᱟᱜᱼᱟ, ᱚᱱᱟ ᱜᱮᱠᱚ ᱞᱟᱹᱭᱟ᱾ ᱜᱚᱲᱚ ᱫᱚ ᱮᱱᱛᱮ ᱵᱩᱫᱽᱫᱷᱤ ᱞᱮᱠᱟ ᱫᱚ ᱮᱱᱛᱮ ᱜᱚᱲᱚ ᱫᱚ ᱦᱩᱭᱩᱜ ᱠᱟᱱ ᱜᱮᱭᱟ, ᱢᱮᱱᱠᱷᱟᱱ ᱵᱟᱥᱛᱚᱵ ᱨᱮ ᱚᱸᱰᱮᱢ ᱧᱮᱞ ᱞᱮᱠᱷᱟᱡ ᱠᱤ ᱵᱚᱞᱮ ᱚᱱᱟ ᱡᱤᱱᱤᱥ ᱡᱟᱦᱟᱸ ᱠᱟᱛᱷᱟ ᱵᱚᱱ ᱢᱮᱱᱮᱫ ᱠᱟᱱᱟ, ᱢᱟᱹᱡᱷᱤ ᱵᱮᱵᱚᱥᱛᱷᱟ ᱨᱮᱜᱮ ᱟᱵᱚ ᱦᱚᱸ ᱟᱹᱫᱤᱵᱟᱹᱥᱤᱭᱟᱜ ᱫᱚ ᱢᱟᱱᱮ ᱵᱟᱧᱪᱟᱣ ᱢᱮᱱᱟᱜ ᱠᱟᱫᱟ᱾ ᱢᱮᱱᱠᱷᱟᱱ ᱚᱱᱟ ᱡᱤᱱᱤᱥ ᱱᱚᱰᱮ ᱵᱟᱝ ᱪᱟᱞᱟᱜ ᱠᱟᱱᱟ᱾ ᱪᱟᱞᱟᱣ ᱜᱮ ᱵᱟᱝ ᱪᱟᱞᱟᱜ ᱠᱟᱱᱟ, ᱪᱟᱞᱟᱣ ᱵᱟᱠᱚ ᱪᱟᱞᱟᱣ ᱦᱚᱪᱚᱣᱟᱜ ᱠᱟᱱᱟ᱾ ᱠᱟᱹᱦᱤ ᱱᱟ ᱠᱟᱹᱦᱤ ᱱᱚᱣᱟ ᱵᱚᱱ ᱧᱮᱞ ᱞᱮᱠᱷᱟᱡ ᱫᱚ, ᱡᱩᱫᱤ ᱱᱚᱣᱟ ᱵᱚᱱ ᱠᱮᱴᱮᱡ ᱤᱫᱤ ᱞᱮᱠᱷᱟᱡ ᱢᱟ ᱦᱩᱭᱩᱜ ᱜᱮᱭᱟ, ᱢᱮᱱᱠᱷᱟᱱ ᱟᱵᱷᱤ ᱛᱟᱠ ᱫᱚ ᱱᱚᱣᱟ ᱨᱮᱱᱟᱜ ᱵᱤᱥᱛᱟᱨ ᱫᱚ ᱵᱟᱝ ᱦᱩᱭ ᱠᱟᱱᱟ᱾ ᱟᱪᱪᱷᱟ, ᱡᱟᱦᱟᱸ ᱞᱮᱠᱟ ᱵᱤᱡᱚᱭ ᱫᱟ ᱛᱟᱠᱚᱧ ᱵᱟᱲᱟᱭᱟ ᱤᱧ, ᱩᱱᱠᱩ ᱢᱟᱛᱚ ᱜᱨᱟᱣᱩᱱᱰ ᱨᱮᱠᱚ ᱠᱟᱹᱢᱤᱭ ᱫᱟᱠᱚ ᱛᱚ᱾ ᱦᱮᱸ, ᱠᱟᱹᱢᱤᱭᱮᱫ ᱠᱟᱱᱟ ᱠᱚ᱾ ᱩᱱᱠᱩ ᱡᱟᱭᱜᱟ ᱡᱟᱭᱜᱟ ᱠᱚ ᱥᱮᱱᱚᱜᱚᱜ ᱠᱟᱱ ᱜᱮᱭᱟ, ᱱᱚᱝᱠᱟᱱ ᱟᱯᱱᱟᱨᱟᱜ ᱪᱮᱫ ᱞᱮᱠᱟᱛᱮ ᱵᱟᱧᱪᱟᱣ ᱦᱩᱭᱩᱜᱼᱟ ᱢᱮᱱᱛᱮ ᱚᱱᱠᱟᱱᱟᱜ ᱠᱟᱛᱷᱟ ᱠᱚ ᱞᱟᱹᱭᱮᱫ ᱠᱟᱱ ᱜᱮᱭᱟ, ᱥᱮ ᱱᱤᱭᱟᱹ ᱠᱚ ᱪᱷᱮᱛᱨᱚ ᱨᱮᱦᱚᱸ ᱟᱭᱢᱟ ᱱᱚᱝᱠᱟ ᱯᱨᱳᱜᱨᱟᱢ ᱠᱚ ᱢᱤᱴᱤᱝ ᱵᱟᱜᱮᱨᱟ ᱦᱚᱸ ᱦᱩᱭ ᱵᱟᱲᱟ ᱟᱠᱟᱱ ᱜᱮᱭᱟ᱾ ᱟᱫᱚ ᱮᱱᱛᱮ ᱢᱟᱱ ᱞᱤᱭᱟ ᱮᱥᱤᱭᱟᱱ ᱦᱚᱸ ᱩᱱᱤ ᱵᱟᱭ ᱠᱚᱢᱟ ᱛᱷᱚᱨ, ᱩᱱᱤ ᱦᱚᱸ ᱟᱭᱟᱜ ᱡᱚᱵᱚᱨᱚᱱ ᱤᱭᱟᱹᱭ ᱞᱟᱜᱟᱣ ᱮᱫᱟ, ᱯᱩᱞᱤᱥ ᱯᱨᱚᱥᱟᱥᱚᱱᱮ ᱞᱟᱜᱟᱣᱮᱫ ᱠᱚᱣᱟᱭ᱾ ᱯᱞᱟᱥ ᱨᱮ ᱟᱞᱮ ᱪᱮᱛᱟᱱ ᱨᱮᱜᱮ ᱟᱭᱢᱟ ᱞᱮᱠᱟᱱᱟᱜ ᱠᱮᱥ ᱢᱩᱠᱚᱫᱢᱟᱭ ᱪᱟᱞᱟᱣᱮᱫ ᱠᱟᱱᱟᱭ᱾ ᱯᱚᱭᱥᱟ ᱠᱮ ᱵᱚᱞ ᱯᱮ ᱱᱤᱛ ᱢᱟᱱ ᱞᱤᱭᱟ ᱟᱯᱱᱟᱨ ᱴᱷᱮᱱ ᱫᱚ ᱪᱮᱫ ᱢᱮᱱᱟᱜᱼᱟ? ᱪᱮᱫ ᱦᱚᱸ ᱵᱟᱹᱱᱩᱜ ᱟᱠᱟᱫᱟ, ᱵᱟᱝ ᱫᱚ ᱯᱚᱭᱥᱟ ᱴᱟᱠᱟ ᱟᱨ ᱵᱟᱝ ᱫᱚ ᱪᱮᱫ, ᱟᱨ ᱵᱟᱝ ᱫᱚ ᱩᱱᱟᱹᱜ ᱵᱩᱫᱽᱫᱷᱤ ᱦᱚᱸ ᱢᱮᱱᱟᱜᱼᱟ᱾ ᱠᱚᱢ ᱥᱮ ᱠᱚᱢ ᱱᱚᱣᱟ ᱞᱟᱹᱜᱤᱫ ᱛᱮ ᱥᱚᱝᱜᱚᱴᱷᱚᱱ ᱨᱮᱱ ᱦᱚᱲ ᱦᱚᱸ ᱚᱱᱛᱮ ᱛᱷᱚᱲᱟ ᱜᱟᱱ ᱢᱚᱡᱽᱵᱩᱛᱤ ᱠᱟᱨᱚᱱ ᱛᱮᱠᱚ ᱜᱚᱲᱚ ᱞᱮᱱᱠᱷᱟᱱ ᱫᱚ ᱢᱟᱱᱮ ᱵᱷᱟᱜᱮ ᱠᱚᱜᱼᱟ᱾ ᱢᱮᱱᱠᱷᱟᱱ ᱱᱤᱛ ᱢᱟ ᱚᱱᱠᱟᱱ ᱜᱚᱲᱚ ᱞᱮᱠᱟ ᱦᱚᱸ ᱵᱟᱹᱧ ᱵᱩᱡᱷᱟᱹᱣᱮᱫ ᱠᱚᱣᱟ᱾ ᱥᱮ ᱱᱤᱛ ᱢᱟ ᱱᱚᱜᱼᱚᱭ ᱡᱚᱵᱚᱨᱚᱱ ᱠᱟᱴᱳᱛᱤ ᱢᱟ ᱦᱩᱭᱱᱟ ᱛᱮᱦᱮᱧ ᱢᱟ, ᱡᱟᱦᱟᱸ ᱠᱷᱮᱛ ᱵᱟ ᱤᱭᱟᱹ ᱠᱚ ᱛᱟᱦᱮᱸ ᱞᱮᱱᱟ ᱠᱚ ᱰᱚᱡᱚᱨ ᱵᱟᱹᱲᱤᱡ ᱪᱟᱵᱟ ᱠᱮᱜᱼᱟ ᱮᱱᱛᱮ᱾ ᱮᱱᱟᱱ ᱤᱧ ᱫᱚ ᱡᱮᱭᱥᱮ ᱮᱱᱛᱮ ᱵᱷᱮᱨᱟᱱᱰᱟ ᱨᱮᱱ ᱠᱟᱹᱱᱟᱹᱧ᱾ ᱟᱨ ᱡᱟᱦᱟᱸ ᱨᱳᱰ ᱠᱟᱱᱟ ᱮᱱᱛᱮ, ᱨᱳᱰ ᱠᱷᱚᱱ ᱦᱟᱱᱟ ᱟᱲᱮ, ᱛᱚ ᱚᱱᱛᱮ ᱫᱚ ᱢᱚᱡᱟ ᱯᱟᱦᱟᱲᱯᱩᱨ ᱨᱮᱱᱟᱜ ᱯᱟᱲᱟᱜ ᱠᱟᱱᱟ, ᱟᱨ ᱡᱮᱭᱥᱮ ᱨᱳᱰ ᱠᱷᱚᱱ ᱱᱟᱛᱮ ᱞᱟᱛᱟᱨ ᱟᱲᱮ, ᱚᱱᱛᱮ ᱫᱚ ᱟᱞᱮ ᱚᱱᱛᱮ ᱯᱟᱲᱟᱜ ᱠᱟᱱᱟ ᱵᱷᱮᱨᱟᱱᱰᱟ ᱨᱮᱭᱟᱜ᱾ ᱟᱨ ᱡᱟᱦᱟᱸ ᱛᱮᱦᱮᱧᱚᱜ ᱤᱭᱟᱹ ᱦᱩᱭᱱᱟ, ᱛᱚ ᱯᱷᱤᱨ ᱚᱱᱟ ᱫᱚ ᱯᱟᱦᱟᱲᱯᱩᱨ ᱨᱮᱱᱟᱜ ᱤᱭᱟᱹ ᱜᱮ ᱦᱩᱭ ᱠᱟᱱᱟ, ᱯᱟᱦᱟᱲᱯᱩᱨ ᱨᱮᱱᱟᱜ ᱡᱟᱭᱜᱟ ᱨᱮᱜᱮ ᱥᱮ ᱯᱟᱦᱟᱲᱯᱩᱨ ᱨᱮᱱᱟᱜ ᱢᱚᱡᱟ ᱨᱮᱜᱮ ᱢᱟᱱᱮ ᱚᱱᱟ ᱰᱚᱡᱚᱨ ᱫᱚᱠᱚ ᱪᱟᱞᱟᱣ ᱠᱟᱜᱼᱟ᱾ ᱟᱞᱮ ᱵᱷᱮᱨᱟᱱᱰᱟ ᱨᱮᱱᱟᱜ ᱫᱚ ᱡᱟᱦᱟᱱᱟᱜ ᱠᱚ ᱠᱷᱚᱛᱤ ᱫᱚ ᱵᱚᱞᱮ ᱵᱟᱝ ᱦᱩᱭ ᱠᱟᱱᱟ᱾ ᱟᱨ ᱤᱧ ᱫᱚᱧ ᱵᱷᱮᱨᱟᱱᱰᱟ ᱨᱮᱱ ᱠᱟᱱᱟ᱾ ᱟᱫᱚ ᱚᱱᱛᱮ ᱱᱤᱡᱮᱨ ᱟᱯᱱᱟᱨ ᱥᱩᱨ ᱥᱩᱯᱩᱨ ᱴᱚᱞᱟ ᱨᱮᱱ ᱦᱚᱲ ᱠᱟᱱᱟ ᱠᱚ, ᱟᱨ ᱩᱱᱠᱩ ᱠᱚ ᱥᱚᱸᱜᱮ ᱛᱮ ᱥᱮ ᱚᱸᱰᱮᱱᱤᱡ ᱢᱟᱹᱡᱷᱤ ᱵᱟᱵᱟ ᱥᱚᱸᱜᱮ ᱛᱮ ᱵᱚᱞᱮ ᱥᱮ ᱚᱱᱟ ᱫᱩᱲᱩᱵ ᱛᱤᱸᱜᱩ ᱥᱮ ᱦᱟᱢᱮᱥᱟ ᱠᱮ ᱛᱟᱨᱟ ᱨᱚᱲ ᱜᱟᱞᱢᱟᱨᱟᱣ ᱛᱮ ᱢᱚᱡᱽ ᱜᱮ ᱦᱩᱭ ᱤᱫᱤᱜ ᱠᱟᱱᱟ᱾ ᱥᱮ ᱞᱟᱦᱟ ᱛᱮ ᱢᱤᱫ ᱥᱚᱝᱜᱚᱴᱷᱚᱱ ᱞᱮ ᱠᱟᱹᱢᱤᱭᱮᱫ ᱠᱟᱱ ᱛᱟᱦᱮᱸᱫ, ᱱᱚᱛᱮ ᱫᱚ ᱪᱮᱫ ᱥᱟᱱᱟᱢᱟᱜ ᱢᱚᱡᱽ ᱜᱮ᱾ ᱟᱨ ᱮᱱᱟᱱ ᱦᱚᱸ ᱪᱮᱫ ᱚᱸᱰᱮ ᱦᱚᱸᱢ ᱪᱟᱞᱟᱜᱼᱟ, ᱚᱸᱰᱮ ᱥᱮᱱ ᱞᱮᱠᱟ ᱜᱮ ᱵᱟᱝ ᱜᱟᱱ ᱞᱮᱱᱟ᱾ ᱟᱨ ᱡᱟᱦᱟᱸ ᱵᱷᱤᱰᱤᱭᱳ ᱚᱱᱟᱧ ᱤᱭᱟᱹ ᱞᱮᱜᱼᱟ, ᱚᱱᱟ ᱦᱚᱸ ᱢᱚᱡᱽ ᱛᱮᱦᱚᱸ ᱵᱟᱹᱧ ᱤᱭᱟᱹ ᱦᱟᱛᱟᱣ ᱫᱟᱲᱮᱭᱟᱫᱟ, ᱪᱮᱫᱟᱜ ᱥᱮ ᱯᱩᱨᱟᱹ ᱥᱟᱺᱜᱤᱧ ᱛᱟᱦᱮᱸ ᱠᱟᱱᱟ ᱛᱚ, ᱚᱸᱰᱮ ᱵᱷᱤᱰᱤᱭᱳ ᱠᱞᱤᱯ ᱧᱮᱞ ᱛᱮᱢ ᱵᱩᱡᱷᱟᱹᱣᱮᱫ ᱠᱟᱱᱟ, ᱮᱠᱞᱚ ᱥᱟᱺᱜᱤᱧ ᱠᱷᱚᱱᱤᱧ ᱦᱟᱛᱟᱣ ᱠᱟᱫᱟ᱾ ᱦᱮᱸ, ᱵᱩᱡᱷᱟᱹᱜ ᱠᱟᱱ ᱪᱮᱫᱟᱜ ᱮᱱᱛᱮ ᱯᱨᱚᱥᱟᱥᱚᱱ ᱠᱚ ᱛᱟᱦᱮᱸ ᱠᱟᱱᱟ, ᱯᱞᱟᱥ ᱨᱮ ᱟᱯᱱᱟᱨ ᱡᱩᱫᱟᱹ, ᱢᱟᱱᱮ, ᱮᱴᱟᱜ ᱟᱛᱳ ᱨᱮᱱ ᱦᱚᱲ ᱞᱮ ᱛᱟᱦᱮᱸ ᱠᱟᱱᱟ, ᱤᱧ ᱮᱴᱟᱜ ᱟᱛᱳ ᱨᱮᱱ ᱦᱚᱲᱤᱧ ᱦᱩᱭᱱᱟ᱾ ᱟᱨ ᱞᱟᱦᱟᱛᱮ ᱚᱱᱠᱟ ᱦᱩᱭ ᱞᱮᱱᱟ, ᱫᱷᱟᱨᱟ 144 ᱡᱚᱠᱷᱚᱱ ᱠᱚ ᱞᱟᱹᱜᱩ ᱞᱮᱫᱟ, ᱩᱱ ᱥᱚᱢᱚᱭ ᱨᱮ ᱯᱩᱨᱟᱹ ᱚᱱᱟ ᱰᱨᱳᱱ ᱠᱮᱢᱮᱨᱟ ᱠᱚ ᱩᱰᱟᱹᱣ ᱞᱮᱫᱼᱟ᱾ ᱛᱚ ᱯᱷᱤᱨ ᱚᱱᱟ ᱠᱮᱢᱮᱨᱟ ᱨᱮ ᱡᱚ ᱵᱷᱤ ᱵᱟᱦᱨᱤ ᱦᱚᱲ ᱠᱚ ᱠᱮᱯᱪᱟᱨ ᱞᱮᱱᱟ, ᱩᱱ ᱥᱚᱢᱚᱭ ᱨᱮ ᱛᱤᱱᱟᱹᱜ, 19ᱴᱤ ᱦᱚᱲ ᱠᱚ ᱱᱟᱢᱡᱟᱫ ᱞᱮᱫ ᱠᱚᱣᱟ, ᱯᱞᱟᱥ ᱨᱮ 500 ᱦᱚᱲ ᱟᱜᱽᱧᱟᱥ ᱠᱚ ᱰᱟᱞᱟᱣ ᱞᱮᱫ ᱠᱚᱣᱟ, ᱚᱸᱰᱮ ᱫᱷᱟᱨᱟ 144 ᱩᱞᱞᱚᱝᱜᱷᱚᱱ ᱠᱚ ᱰᱟᱞᱟᱣ ᱞᱮᱫ ᱠᱚᱣᱟ᱾ ᱚᱱᱟ ᱢᱟᱨᱟᱝ, ᱚᱱᱟ ᱦᱚᱸ ᱠᱮᱥ ᱪᱟᱞᱟᱜ ᱠᱟᱱ ᱜᱮᱭᱟ ᱱᱤᱛᱚᱜ᱾ ᱠᱤᱪᱷᱩ ᱦᱚᱲ ᱪᱮᱛᱟᱱ ᱨᱮ ᱚᱱᱟ ᱨᱮ ᱠᱮᱥ ᱦᱚᱸ ᱪᱟᱞᱟᱜ ᱠᱟᱱ ᱜᱮᱭᱟ᱾ ᱟᱨ ᱠᱟᱹᱦᱤ ᱱᱟ ᱠᱟᱹᱦᱤ ᱟᱡ ᱠᱮ ᱰᱮᱴ ᱨᱮᱦᱚᱸ ᱚᱱᱟ ᱜᱮ ᱦᱩᱭ ᱠᱟᱱᱟ᱾ ᱥᱟᱢᱟᱝ ᱨᱮᱠᱚ ᱦᱤᱡᱩᱜ ᱠᱟᱱᱟ, ᱩᱱᱠᱩ ᱪᱮᱛᱟᱱ ᱨᱮᱜᱮ ᱠᱮᱥ ᱪᱟᱞᱟᱜ ᱠᱟᱱᱟ᱾ ᱦᱮᱸ, ᱩᱱᱠᱩ ᱪᱮᱛᱟᱱ ᱨᱮ ᱠᱮᱥ ᱪᱟᱞᱟᱜ ᱠᱟᱱᱟ᱾ ᱟᱨ ᱠᱟᱹᱦᱤ ᱱᱟ ᱠᱟᱹᱦᱤ ᱚᱱᱟ ᱨᱮᱱᱟᱜ ᱵᱚᱛᱚᱨ ᱛᱮ ᱟᱯᱱᱟᱨ ᱦᱚᱸ ᱮᱱᱛᱮ ᱚᱸᱰᱮ ᱵᱟᱝ ᱥᱩᱨ ᱞᱮᱱᱟ᱾ ᱚᱱᱟᱛᱮ ᱟᱯᱱᱟᱨ ᱦᱩᱫᱤᱥ ᱠᱮᱫᱟ, ᱵᱟᱝ ᱡᱳ ᱞᱮᱠᱟ ᱠᱟᱱ ᱜᱮ, ᱚᱱᱠᱟᱱ ᱠᱚᱲᱟ ᱵᱟᱹᱱᱩᱜ ᱟᱠᱟᱫ ᱠᱚᱣᱟ, ᱡᱳ ᱵᱤ ᱦᱩᱭ ᱫᱟᱲᱮᱭᱟᱜᱼᱟ, ᱚᱱᱟ ᱵᱷᱤᱰᱤᱭᱳ ᱤᱧᱤᱧ ᱵᱮᱱᱟᱣᱟ᱾ ᱛᱟᱨᱯᱚᱨ ᱚᱱᱟ ᱵᱷᱤᱰᱤᱭᱳ ᱚᱱᱮ ᱡᱟᱦᱟᱸ ᱞᱮᱠᱟ ᱚᱱᱟᱧ ᱠᱷᱤᱪᱟᱹᱣ ᱠᱮᱫᱟ, ᱰᱟᱭᱨᱮᱠᱴ ᱥᱤᱫᱷᱟᱹ ᱚᱱᱟ ᱦᱳᱣᱟᱴᱥᱮᱯ ᱜᱨᱩᱯ ᱨᱮ ᱤᱭᱟᱹ ᱜᱚᱫ ᱠᱟᱫᱟ, ᱟᱱᱟᱱ ᱯᱷᱟᱱᱟᱱ ᱨᱮᱜᱮᱧ ᱰᱟᱞᱟᱣ ᱜᱚᱫ ᱠᱟᱫᱟ᱾ ᱟᱫᱚ ᱛᱮᱦᱮᱧ ᱧᱚᱜ ᱜᱮ ᱢᱟᱱ ᱞᱮ ᱚᱱᱠᱟᱱᱟᱜ ᱜᱷᱚᱴᱚᱱᱟ ᱢᱟ ᱜᱷᱚᱴᱟᱣ ᱠᱟᱱᱟ, ᱢᱮᱱᱠᱷᱟᱱ ᱛᱮᱦᱮᱧ ᱦᱟᱸᱜ ᱮᱱᱛᱮ ᱵᱟᱞᱮ ᱫᱩᱲᱩᱵ ᱧᱟᱯᱟᱢ ᱠᱟᱱᱟ ᱚᱸᱰᱮᱱᱤᱡ ᱢᱟᱹᱡᱷᱤ ᱵᱟᱵᱟ ᱥᱚᱸᱜᱮ ᱛᱮ, ᱵᱟᱹᱭᱥᱟᱹᱣ ᱩᱱᱤᱭᱟᱜ ᱪᱮᱫ ᱢᱮᱱ ᱡᱚᱝ ᱠᱟᱱ ᱛᱟᱭᱟ ᱢᱮᱱᱛᱮ᱾ ᱛᱚ ᱚᱱᱟᱛᱮ ᱮᱱᱛᱮ ᱞᱟᱦᱟ ᱦᱟᱹᱵᱤᱡ ᱠᱟᱛᱷᱟ ᱫᱚ ᱮᱱᱛᱮ ᱵᱟᱹᱧ ᱞᱟᱹᱭ ᱫᱟᱲᱮᱭᱟᱜ ᱠᱮᱭᱟ᱾ ᱴᱷᱤᱠ ᱜᱮᱭᱟ, ᱱᱩᱱᱟᱹᱜ ᱫᱷᱟᱹᱵᱤᱡ ᱤᱧ ᱵᱟᱲᱟᱭ ᱠᱮᱫᱟ, ᱵᱩᱡᱷᱟᱹᱣ ᱮᱱᱟ ᱦᱟᱸᱜ᱾ ᱟᱪᱪᱷᱟᱧ ᱞᱟᱹᱭᱫᱟ, ᱦᱚᱸᱜᱼᱚᱭ ᱱᱚᱣᱟ ᱡᱟᱦᱟᱸ ᱞᱟᱝ ᱠᱟᱛᱷᱟᱭᱮᱱᱟ, ᱱᱚᱣᱟᱧ ᱨᱮᱠᱚᱨᱰᱤᱝ ᱠᱮᱫᱟ᱾ ᱟᱪᱪᱷᱟ, ᱱᱚᱣᱟ ᱟᱲᱟᱜ ᱞᱮᱠᱷᱟᱱ ᱵᱟᱝ ᱚᱥᱩᱵᱤᱫᱷᱟᱜᱼᱟ ᱛᱚ? ᱚ, ᱱᱚᱣᱟᱴᱟᱜ? ᱦᱳᱭ, ᱦᱳᱭ᱾ ᱚᱥᱩᱵᱤᱫᱷᱟ ᱫᱚ ᱮᱱᱛᱮᱫ ᱵᱟᱹᱱᱩᱜ ᱟᱠᱟᱫᱟ, ᱪᱮᱫ ᱚᱥᱩᱵᱤᱫᱷᱟ? ᱡᱚᱠᱷᱚᱱ ᱱᱚᱣᱟ ᱢᱟ ᱨᱤᱭᱮᱞᱤ ᱵᱟᱛ ᱠᱟᱱᱟ, ᱡᱟᱦᱟᱱ ᱩᱠᱩ ᱪᱩᱠᱩ ᱨᱮᱱᱟᱜ ᱠᱟᱛᱷᱟ ᱜᱮ ᱢᱟᱛᱚ ᱵᱟᱝ ᱠᱟᱱ᱾ ᱮᱠᱫᱚᱢ᱾ ᱡᱚᱠᱷᱚᱱ ᱱᱤᱛ ᱡᱟᱦᱟᱸᱢ ᱧᱮᱞ ᱞᱮᱠᱷᱟᱡ, ᱮᱠᱮᱱ ᱢᱟ ᱟᱵᱚ ᱠᱚ ᱪᱮᱛᱟᱱ ᱨᱮᱜᱮ ᱚᱛᱛᱟᱪᱟᱨ ᱦᱩᱭᱩᱜ ᱠᱟᱱᱟ, ᱮᱠᱮᱱ ᱟᱹᱫᱤᱵᱟᱹᱥᱤ ᱠᱚ ᱪᱮᱛᱟᱱ ᱨᱮ ᱚᱛᱛᱟᱪᱟᱨ ᱦᱩᱭᱩᱜ ᱠᱟᱱᱟ᱾ ᱟᱨ ᱠᱟᱹᱦᱤ ᱱᱟ ᱠᱟᱹᱦᱤ ᱱᱤᱛᱮᱢ ᱧᱮᱞ ᱞᱮᱠᱷᱟᱡ ᱫᱚ ᱡᱟᱦᱟᱸ ᱠᱚᱨᱮ ᱡᱟᱭᱜᱟ ᱪᱟᱞᱟᱜ ᱠᱟᱱᱟ, ᱮᱠᱮᱱ ᱟᱹᱫᱤᱵᱟᱹᱥᱤ ᱠᱚᱣᱟᱜ ᱜᱮ᱾ ᱟᱨ ᱛᱮᱦᱮᱧᱟᱜ ᱫᱤᱱ ᱨᱮ ᱢᱟᱱ ᱞᱤᱭᱟ ᱮᱠᱮᱱ ᱟᱹᱫᱤᱵᱟᱹᱥᱤ ᱦᱚᱲ, ᱢᱟᱱ ᱞᱤᱭᱟ ᱟᱵᱚ ᱡᱟᱦᱟᱸᱭᱟᱜ ᱢᱟᱱᱮ ᱫᱩᱠ ᱧᱮᱞᱛᱮ ᱡᱚᱠᱷᱚᱱ ᱩᱱᱤ ᱟᱢ ᱫᱩᱠ ᱨᱮ ᱵᱟᱢ ᱜᱚᱲᱚᱣᱟᱭᱟ, ᱛᱚ ᱯᱷᱤᱨ ᱫᱚ ᱪᱮᱫ? ᱚᱱᱠᱟ ᱚᱱᱠᱟ ᱛᱮᱢᱟ ᱛᱚ ᱥᱟᱱᱟᱢᱟᱜ ᱠᱚ ᱨᱮᱡ ᱪᱟᱵᱟ ᱵᱚᱱᱟ᱾ ᱟᱨ ᱟᱵᱚᱱᱟᱜ ᱠᱷᱚᱵᱚᱨ ᱦᱚᱸᱛᱚ ᱵᱟᱝ ᱯᱟᱥᱱᱟᱜ ᱠᱟᱱ ᱛᱟᱵᱚᱱᱟ᱾ ᱱᱚᱜᱼᱚᱭ ᱡᱮ ᱱᱚᱰᱮ ᱜᱷᱚᱴᱚᱱᱟ ᱵᱟᱝ ᱯᱟᱥᱱᱟᱜ ᱠᱟᱱᱟ, ᱵᱟᱝ ᱯᱟᱥᱱᱟᱜ ᱠᱟᱱᱟ᱾ ᱱᱚᱣᱟᱴᱟᱜ ᱦᱚᱲ ᱵᱟᱠᱚ ᱵᱟᱲᱟᱭ ᱫᱟᱲᱮ ᱠᱟᱫᱟ, ᱟᱹᱰᱤ ᱦᱚᱲ ᱜᱮ ᱵᱟᱠᱚ ᱵᱟᱲᱟᱭ ᱠᱟᱫᱟ ᱡᱮ ᱱᱚᱰᱮ ᱱᱚᱝᱠᱟ ᱜᱷᱚᱴᱚᱱᱟ ᱜᱷᱚᱴᱟ ᱪᱟᱞᱟᱜ ᱠᱟᱱᱟ᱾ ᱱᱚᱜᱼᱚ ᱱᱟ ᱢᱤᱫᱴᱟᱝ᱾ ᱴᱷᱤᱠ ᱜᱮᱭᱟ, ᱮᱱᱠᱷᱟᱱ ᱤᱧ ᱛᱟᱭᱚᱢ ᱫᱟᱨᱟᱢ ᱟᱨᱦᱚᱸ ᱟᱢ ᱥᱟᱞᱟᱜ ᱤᱧ ᱠᱚᱱᱴᱮᱠᱟ ᱦᱟᱸᱜ, ᱦᱮᱸ? ᱴᱷᱤᱠ ᱜᱮᱭᱟ ᱫᱟᱫᱟ, ᱴᱷᱤᱠ ᱜᱮᱭᱟ᱾ ᱦᱮᱸᱫᱟ ᱭᱟ᱾ ᱩᱱᱠᱩ ᱥᱟᱯᱲᱟᱣ ᱠᱟᱛᱮ ᱠᱚ ᱦᱮᱡ ᱠᱟᱱ, ᱩᱱᱠᱩ ᱫᱚᱠᱚ ᱚᱠᱚᱭ ᱠᱟᱱᱟ ᱭᱟ? ᱩᱱᱠᱩ? ᱦᱮᱸ? ᱯᱩᱞᱤᱥ? ᱱᱟᱹᱭ ᱨᱮ᱾ ᱦᱮᱸ? ᱩᱱᱠᱩ ᱠᱩᱲᱤ ᱦᱚᱲ ᱠᱚ᱾ ᱦᱟᱱᱛᱮ ᱢᱟ ᱛᱟᱡᱮᱨ ᱠᱚ ᱫᱩᱲᱩᱵ ᱤᱭᱟᱹ ᱠᱟᱱᱟ, ᱚᱸᱰᱮ ᱠᱚ ᱠᱟᱹᱢᱤ ᱠᱟᱱᱟ, ᱚᱱᱮ ᱚᱸᱰᱮ᱾ ᱥᱮ ᱱᱩᱠᱩ ᱠᱟᱱᱟ ᱠᱚ ᱦᱮᱡ ᱞᱮᱱᱟ ᱚᱸᱰᱮ? ᱥᱮ ᱚᱠᱚᱭ ᱠᱚ ᱥᱟᱶ ᱞᱮᱫ ᱠᱚᱣᱟ?